ᱦᱮᱞᱳ ᱜᱟᱛᱮ ᱠᱚ, ᱥᱟᱱᱟᱢ ᱠᱚᱜᱮ ᱥᱟᱹᱜᱩᱱ ᱡᱚᱦᱟᱨ᱾ ᱢᱟᱹᱥᱤᱫᱟ ᱚᱯᱷᱤᱥᱤᱭᱟᱞ ᱭᱩᱴᱩᱵᱽ ᱪᱮᱱᱮᱞ ᱨᱮ ᱟᱯᱮ ᱥᱟᱱᱟᱢ ᱠᱚ ᱥᱟᱹᱜᱩᱱ ᱟᱛᱟᱝ ᱫᱟᱨᱟᱢ᱾ ᱛᱚᱵᱮ ᱜᱟᱛᱮ ᱠᱚ, ᱛᱮᱦᱮᱧ ᱫᱤᱱ ᱨᱮ ᱟᱯᱮ ᱪᱮᱫ ᱞᱮᱠᱟ ᱦᱮᱱᱟᱜ ᱯᱮᱭᱟ? ᱟᱥᱚᱜ ᱠᱟᱹᱱᱟᱹᱧ ᱢᱚᱡᱽ ᱟᱨ ᱱᱟᱯᱟᱭ ᱜᱮ ᱦᱮᱱᱟᱜ ᱯᱮᱭᱟ, ᱟᱨ ᱤᱧ ᱦᱚᱸ ᱢᱚᱡᱽ ᱟᱨ ᱱᱟᱯᱟᱭ ᱜᱮ ᱦᱤᱱᱟᱹᱧ ᱛᱟᱵᱚᱱᱟ᱾ ᱛᱚᱵᱮ ᱫᱮᱞᱟ ᱵᱚᱱ ᱛᱮᱦᱮᱧ ᱱᱚᱣᱟ ᱵᱷᱤᱰᱤᱭᱳ ᱨᱮ ᱟᱵᱚ ᱵᱚᱱ ᱜᱟᱞᱢᱟᱨᱟᱜᱼᱟ ᱡᱷᱟᱲᱠᱷᱚᱸᱰ ᱢᱩᱠᱷᱭᱚᱢᱚᱱᱛᱨᱤ ᱢᱟᱭᱭᱟ ᱥᱚᱢᱢᱟᱱ ᱭᱳᱡᱚᱱᱟ ᱵᱟᱠᱷᱨᱟ 15-16 ᱠᱤᱥᱛ, ᱚᱱᱟ ᱫᱚ ᱛᱤᱥᱚᱜ ᱧᱟᱢᱚᱜᱼᱟ ᱥᱮ ᱛᱤᱱᱟᱹᱜ ᱦᱚᱲ ᱠᱚ ᱧᱟᱢ ᱠᱮᱫᱟ ᱥᱮ ᱵᱟᱠᱚ ᱧᱟᱢ ᱠᱟᱫᱟ, ᱚᱱᱟ ᱠᱚ ᱵᱟᱠᱷᱨᱟ ᱛᱮᱜᱮ ᱛᱮᱦᱮᱧᱟᱜ ᱱᱚᱣᱟ ᱵᱷᱤᱰᱤᱭᱳ ᱨᱮ ᱟᱵᱚ ᱵᱚᱱ ᱜᱟᱞᱢᱟᱨᱟᱜᱼᱟ᱾ ᱟᱫᱚ ᱫᱮᱞᱟ ᱵᱚᱱ ᱛᱚᱵᱮ ᱵᱤᱱᱟᱹ ᱵᱤᱞᱚᱢ ᱠᱟᱛᱮ ᱵᱷᱤᱰᱤᱭᱳ ᱵᱚᱱ ᱥᱴᱟᱨᱴ ᱠᱟᱜ ᱨᱮᱜᱮ᱾ ᱛᱚᱵᱮ ᱜᱟᱛᱮ ᱠᱚ, ᱡᱷᱟᱲᱠᱷᱚᱸᱰ ᱢᱟᱭᱭᱟ ᱥᱚᱢᱢᱟᱱ ᱭᱳᱡᱚᱱᱟ ᱡᱟᱦᱟᱸ ᱫᱚᱵᱚᱱ ᱵᱟᱲᱟᱭ ᱜᱮᱭᱟ, ᱱᱚᱣᱟ ᱫᱚ ᱱᱚᱜᱼᱚᱭ 15-16 ᱢᱟᱹᱦᱱᱟᱹ ᱦᱩᱭᱩᱜ ᱠᱟᱱᱟ, ᱪᱟᱞᱟᱣ ᱦᱤᱡᱩᱜ ᱠᱟᱱᱟ᱾ ᱟᱨ ᱟᱹᱰᱤ ᱢᱚᱡᱽ ᱜᱮ ᱡᱟᱦᱟᱸᱭ ᱠᱚᱣᱟᱜ ᱫᱚ ᱪᱟᱞᱟᱜ ᱠᱟᱱᱟ ᱟᱨ ᱡᱟᱦᱟᱸᱭ ᱠᱚᱣᱟᱜ ᱫᱚ ᱨᱩᱠᱟᱣ ᱨᱩᱠᱟᱣ ᱠᱟᱛᱮ ᱪᱟᱞᱟᱜ ᱠᱟᱱᱟ᱾ ᱡᱟᱦᱟᱸᱭ ᱠᱚᱫᱚ ᱞᱟᱜᱟᱛᱟᱨ 15 ᱥᱮ 15 ᱢᱟᱹᱦᱱᱟᱹ ᱦᱟᱹᱵᱤᱡ ᱨᱮᱭᱟᱜ ᱯᱚᱭᱥᱟ ᱠᱚ ᱧᱟᱢ ᱤᱫᱤ ᱠᱮᱫᱟ, ᱢᱮᱱᱠᱷᱟᱱ ᱟᱹᱰᱤ ᱦᱚᱲ ᱱᱚᱝᱠᱟᱱ ᱠᱚᱦᱚᱸ ᱢᱮᱱᱟᱜ ᱠᱚᱣᱟ ᱡᱟᱦᱟᱸᱭ ᱫᱚ ᱵᱤᱪ ᱵᱤᱪ ᱨᱮ ᱨᱚᱠᱟᱣ ᱞᱮᱱ ᱛᱟᱠᱚᱣᱟ, ᱟᱨᱦᱚᱸ ᱠᱚ ᱪᱟᱹᱞᱩ ᱦᱚᱪᱚ ᱠᱮᱫᱟ ᱟᱨ ᱱᱤᱛ ᱦᱟᱹᱵᱤᱡ ᱛᱮ ᱪᱟᱞᱟᱜ ᱠᱟᱱ ᱛᱟᱠᱚ ᱜᱮᱭᱟ᱾ ᱟᱨ ᱡᱟᱦᱟᱸ ᱵᱟᱹᱠᱤ ᱵᱟᱠᱚ ᱧᱟᱢ ᱞᱮᱫ, ᱚᱱᱟ ᱫᱚ ᱵᱟᱝ ᱠᱚ ᱧᱟᱢ ᱞᱮᱫᱟ, ᱟᱨ ᱡᱟᱦᱟᱸᱭ ᱠᱚᱫᱚ ᱠᱚ ᱧᱟᱢ ᱠᱮᱫᱟ᱾ ᱟᱫᱚ ᱱᱤᱛᱚᱜ ᱱᱚᱣᱟ 15 ᱠᱤᱥᱛ, 15ᱣᱟ ᱠᱤᱥᱛ ᱫᱚ ᱛᱤᱥ ᱠᱚ ᱧᱟᱢᱟ? ᱜᱟᱛᱮ ᱠᱚ, ᱱᱚᱣᱟ 15-16ᱣᱟ ᱠᱤᱥᱛ ᱦᱚᱸ ᱱᱚᱜᱼᱚᱭ ᱱᱚᱣᱟ ᱢᱟᱹᱦᱱᱟᱹ ᱨᱮᱭᱟᱜ ᱞᱟᱥᱴ ᱞᱟᱥᱴ ᱛᱟᱹᱨᱤᱠᱷ ᱠᱚᱨᱮ ᱠᱚ ᱧᱟᱢ ᱠᱚ ᱮᱦᱚᱵ ᱮᱱᱟ᱾ ᱟᱫᱚ ᱟᱹᱰᱤᱜᱟᱱ ᱡᱮᱞᱟ ᱨᱮᱫᱚ ᱧᱟᱢ ᱠᱮᱫᱟ ᱠᱚ ᱟᱨ ᱟᱹᱰᱤᱜᱟᱱ ᱡᱮᱞᱟ ᱨᱮᱫᱚ ᱵᱟᱠᱚ ᱧᱟᱢ ᱠᱟᱫᱟ᱾ ᱟᱫᱚ ᱱᱚᱣᱟ 31 ᱛᱟᱹᱨᱤᱠᱷ ᱫᱷᱟᱹᱵᱤᱡ ᱛᱮᱠᱚ ᱧᱟᱢᱟ ᱱᱚᱣᱟ 16ᱣᱟ ᱠᱤᱥᱛ ᱦᱚᱸ᱾ ᱟᱨ ᱡᱟᱦᱟᱸᱭ 14 ᱠᱤᱥᱛ ᱠᱚ ᱧᱟᱢ ᱠᱟᱜ, ᱩᱱᱠᱩ 15 ᱠᱤᱥᱛ, 16 ᱠᱤᱥᱛ ᱦᱚᱸᱠᱚ ᱧᱟᱢ ᱫᱟᱲᱮᱭᱟᱜᱼᱟ, 5000 ᱦᱚᱸᱠᱚ ᱧᱟᱢ ᱫᱟᱲᱮᱭᱟᱜᱼᱟ᱾ ᱱᱚᱣᱟ ᱫᱚ ᱠᱳᱱᱳ ᱜᱮᱨᱮᱱᱴᱤ ᱫᱚ ᱵᱟᱹᱱᱩᱜᱼᱟ᱾ ᱟᱫᱚ ᱞᱟᱜᱟᱛᱟᱨ ᱱᱤᱛᱚᱜ ᱡᱟᱹᱨᱤ ᱜᱮᱭᱟ ᱱᱚᱣᱟ ᱢᱟᱭᱭᱟ ᱥᱚᱢᱢᱟᱱ ᱭᱳᱡᱚᱱᱟ ᱨᱮᱭᱟᱜ ᱯᱚᱭᱥᱟ ᱧᱟᱢ ᱫᱚ᱾ ᱟᱫᱚ ᱚᱱᱟ ᱤᱭᱟᱹᱛᱮ ᱜᱚᱜᱚ ᱦᱚᱲ ᱠᱚ ᱡᱷᱟᱲᱠᱷᱚᱸᱰ ᱢᱩᱠᱛᱤ ᱢᱳᱨᱪᱟ ᱥᱮ ᱡᱷᱟᱲᱠᱷᱚᱸᱰ ᱥᱚᱨᱠᱟᱨ ᱟᱹᱰᱤ ᱟᱸᱴ ᱠᱚ ᱠᱩᱥᱤᱭᱟᱭ ᱠᱟᱱᱟ, ᱞᱟᱭᱤᱠ ᱥᱮᱭᱟᱨ ᱫᱮ ᱠᱟᱱᱟ ᱠᱚ ᱚᱱᱟᱛᱮ᱾ ᱟᱫᱚ ᱛᱤᱱᱟᱹᱜ ᱫᱤᱱ ᱱᱩᱭ ᱥᱚᱨᱠᱟᱨ ᱢᱚᱡᱽ ᱮ ᱪᱟᱞᱟᱣ ᱮᱫᱟ ᱥᱮ ᱢᱟᱭᱭᱟ ᱥᱚᱢᱢᱟᱱ ᱭᱳᱡᱚᱱᱟ ᱛᱤᱱᱟᱹᱜ ᱫᱤᱱᱮ ᱮᱢ ᱟᱠᱚ ᱠᱟᱱᱟᱭ᱾ ᱦᱟᱞᱟᱸᱠᱤ ᱟᱵᱚ ᱵᱚᱱ ᱧᱮᱞ ᱟᱹᱜᱩᱭᱮᱫᱟ ᱢᱟᱭᱭᱟ ᱥᱚᱢᱢᱟᱱ ᱭᱳᱡᱚᱱᱟ ᱫᱚ ᱢᱚᱡᱽ ᱜᱮ ᱪᱟᱞᱟᱜ ᱠᱟᱱᱟ, ᱢᱮᱱᱠᱷᱟᱱ ᱮᱴᱟᱜᱟᱜ ᱠᱟᱹᱢᱤ ᱠᱚᱫᱚ ᱩᱱᱟᱹᱜ ᱵᱟᱝ ᱧᱮᱞ ᱧᱟᱢᱚᱜ ᱠᱟᱱᱟ ᱱᱟᱦᱟᱜ᱾ ᱟᱫᱚ ᱛᱤᱥ ᱠᱷᱚᱱᱮ ᱠᱟᱹᱢᱤ ᱥᱩᱨᱩᱭ ᱛᱟᱵᱚᱱᱟ ᱢᱩᱠᱷᱭᱚᱢᱚᱱᱛᱨᱤ ᱦᱮᱢᱚᱱᱛ ᱥᱚᱨᱮᱱ ᱡᱤ, ᱵᱟᱵᱚᱱ ᱞᱟᱹᱭ ᱫᱟᱲᱮ ᱠᱮᱭᱟ᱾ ᱟᱫᱚ ᱥᱟᱹᱨᱤᱜᱮ ᱡᱟᱦᱟᱸᱭ ᱦᱚᱲ ᱡᱟᱦᱟᱱᱟᱜ ᱮ ᱮᱢᱟᱢ ᱠᱷᱟᱡ ᱩᱱᱤ ᱫᱚᱢ ᱜᱚᱲᱚᱣᱟᱭ ᱜᱮᱭᱟ᱾ ᱟᱫᱚ ᱚᱱᱟ ᱞᱮᱠᱟ ᱤᱭᱟᱹᱛᱮ ᱢᱩᱠᱷᱭᱚᱢᱚᱱᱛᱨᱤ ᱦᱮᱢᱚᱱᱛ ᱥᱚᱨᱮᱱ ᱦᱚᱸ ᱜᱚᱜᱚ ᱦᱚᱲ ᱱᱤᱛᱚᱜ ᱯᱚᱭᱥᱟ 2500 ᱠᱟᱛᱮ ᱠᱷᱟᱛᱟ ᱨᱮ ᱮᱢᱟᱣᱟᱠᱚ ᱠᱟᱱᱛᱮ ᱜᱚᱜᱚ ᱦᱚᱲ ᱩᱱᱤ ᱟᱹᱰᱤ ᱟᱸᱴ ᱠᱚ ᱢᱟᱱ ᱥᱚᱢᱢᱟᱱ ᱠᱚ ᱮᱢᱟᱭ ᱠᱟᱱᱟ ᱟᱨ ᱠᱚ ᱜᱚᱲᱚᱣᱟᱭ ᱠᱟᱱᱟ ᱟᱡ ᱦᱚᱸ᱾ ᱟᱨ ᱜᱚᱲᱚ ᱜᱚᱯᱚᱲᱚ ᱫᱚ ᱡᱟᱹᱨᱩᱲ ᱜᱮᱭᱟ, ᱢᱮᱱᱠᱷᱟᱱ ᱟᱵᱚ ᱡᱷᱟᱲᱠᱷᱚᱸᱰ ᱯᱨᱚᱫᱮᱥ ᱨᱮ ᱵᱤᱠᱟᱥ ᱟᱹᱰᱤ ᱡᱟᱹᱨᱩᱲ ᱜᱮᱛᱟ ᱵᱚᱱᱟ᱾ ᱟᱫᱚ ᱵᱤᱠᱟᱥ ᱞᱟᱹᱜᱤᱫ ᱛᱮᱫᱚ ᱟᱵᱚᱨᱮᱱ ᱱᱮᱛᱟ ᱠᱚᱜᱮ ᱥᱮ ᱢᱚᱱᱛᱨᱤ ᱠᱚᱜᱮ ᱪᱮᱫ ᱠᱚ ᱵᱤᱠᱟᱥ ᱞᱟᱹᱜᱤᱫ ᱪᱮᱫ ᱠᱚᱠᱚ ᱯᱚᱱᱛᱷᱟᱭᱮᱫᱟ, ᱪᱮᱫ ᱠᱚᱠᱚ ᱪᱮᱠᱟᱭᱮᱫᱟ, ᱚᱱᱟ ᱵᱤᱠᱟᱥ ᱫᱚ ᱟᱛᱳ ᱫᱷᱟᱹᱵᱤᱡ ᱯᱚᱦᱪᱟᱜ ᱡᱟᱹᱨᱩᱲ ᱠᱟᱱᱟ᱾ ᱢᱮᱱᱠᱷᱟᱱ ᱟᱹᱰᱤ ᱫᱷᱟᱣ ᱱᱚᱝᱠᱟ ᱦᱩᱭᱩᱜ ᱠᱟᱱᱟ ᱥᱮ ᱟᱹᱰᱤ ᱫᱚᱢ ᱰᱷᱮᱨ ᱠᱟᱭᱛᱮ ᱫᱚ ᱱᱚᱝᱠᱟ ᱜᱮ ᱦᱩᱭᱩᱜ ᱠᱟᱱᱟ ᱡᱮ ᱡᱟᱦᱟᱱᱟᱜ ᱜᱮ ᱵᱤᱠᱟᱥ ᱠᱟᱹᱢᱤ ᱩᱯᱚᱨ ᱠᱷᱚᱱ ᱦᱤᱡᱩᱜ ᱠᱟᱱ ᱥᱮ ᱠᱮᱱᱫᱨᱚ ᱠᱷᱚᱱ ᱥᱮ ᱡᱷᱟᱲᱠᱷᱚᱸᱰ ᱨᱟᱡᱽ ᱠᱷᱚᱱ ᱦᱚᱸ ᱦᱤᱡᱩᱜ ᱠᱟᱱ, ᱚᱱᱟ ᱫᱚ ᱵᱟᱹᱭ ᱵᱟᱹᱭ ᱛᱮ ᱨᱟᱥᱛᱟ ᱨᱮᱜᱮ ᱵᱟᱸᱫᱚᱨ ᱵᱟᱸᱴ ᱪᱟᱵᱟᱜ ᱠᱟᱱᱟ ᱟᱨ ᱮᱠᱮᱱ ᱴᱚᱴᱷᱤᱭᱟᱹ ᱛᱮᱫ ᱜᱮ ᱟᱛᱳ ᱫᱷᱟᱹᱵᱤᱡ ᱫᱚ ᱥᱮᱴᱮᱨᱚᱜ ᱠᱟᱱᱟ᱾ ᱟᱫᱚ ᱱᱚᱝᱠᱟ ᱞᱮᱠᱟᱛᱮ ᱡᱷᱟᱲᱠᱷᱚᱸᱰ ᱥᱚᱨᱠᱟᱨ ᱦᱚᱸ ᱠᱤᱪᱷᱩ ᱫᱷᱮᱭᱟᱱ ᱮᱢᱚᱜ ᱡᱟᱹᱨᱩᱲ ᱠᱟᱱ ᱛᱟᱭᱟ᱾ ᱟᱭᱢᱟ ᱡᱟᱭᱜᱟ ᱨᱮ ᱟᱭᱢᱟ ᱞᱮᱠᱟ ᱢᱩᱥᱠᱤᱞᱟᱜ ᱦᱚᱸ ᱦᱩᱭᱩᱜ ᱠᱟᱱᱟ᱾ ᱟᱨ ᱱᱚᱣᱟ ᱥᱟᱱᱟᱢ ᱢᱩᱥᱠᱤᱞᱟᱜ ᱫᱚ ᱮᱱᱛᱮᱫ ᱟᱵᱚᱨᱮᱱ ᱢᱩᱠᱷᱭᱚᱢᱚᱱᱛᱨᱤ ᱜᱮ ᱪᱟᱵᱟ ᱫᱟᱲᱮᱭᱟᱜᱼᱟ᱾ ᱟᱵᱚᱨᱮᱱ ᱢᱩᱠᱷᱭᱚᱢᱚᱱᱛᱨᱤ ᱟᱨ ᱩᱱᱤ ᱠᱚᱨᱮᱱ ᱢᱚᱱᱛᱨᱤ ᱠᱚ ᱛᱤᱱᱟᱹᱜ ᱢᱮᱱᱟᱜ ᱠᱚᱣᱟ, ᱥᱟᱱᱟᱢ ᱢᱤᱞᱟᱹᱣ ᱢᱤᱥᱟᱹᱣ ᱠᱟᱛᱮ ᱜᱮ ᱟᱵᱚᱣᱟᱜ ᱱᱚᱣᱟ ᱥᱚᱢᱚᱥᱭᱟ ᱫᱚᱠᱚ ᱪᱟᱵᱟ ᱫᱟᱲᱮᱭᱟᱜ ᱛᱟᱵᱚᱱᱟ᱾ ᱟᱫᱚ ᱜᱟᱛᱮ ᱠᱚ, ᱟᱵᱚ ᱵᱚᱱ ᱵᱟᱲᱟᱭ ᱜᱮᱭᱟ, ᱢᱩᱠᱷᱭᱚᱢᱚᱱᱛᱨᱤ ᱢᱟᱭᱭᱟ ᱥᱚᱢᱢᱟᱱ ᱭᱳᱡᱚᱱᱟ ᱫᱚ ᱪᱟᱞᱟᱣᱮᱱ ᱫᱤᱱ ᱠᱷᱚᱱ ᱜᱮ ᱦᱤᱡᱩᱜ ᱠᱟᱱᱟ ᱟᱨ ᱞᱟᱜᱟᱛᱟᱨ ᱱᱤᱛ ᱦᱟᱹᱵᱤᱡ ᱛᱮ ᱮᱢᱚᱜ ᱠᱟᱱ ᱜᱮᱭᱟ ᱠᱚ ᱟᱨ ᱠᱚ ᱮᱢᱟᱣᱟᱠᱚ ᱠᱟᱱ ᱜᱮᱭᱟ᱾ ᱦᱟᱞᱟᱸᱠᱤ ᱛᱟᱹᱨᱤᱠᱷ ᱦᱟᱱᱛᱮ ᱱᱟᱛᱮᱜ ᱠᱟᱱᱟ, ᱫᱤᱱ ᱦᱟᱱᱛᱮ ᱱᱟᱛᱮᱜ ᱠᱟᱱᱟ, ᱚᱱᱟ ᱫᱚ ᱴᱷᱤᱠ ᱜᱮᱭᱟ᱾ ᱮᱱᱛᱮᱫ ᱥᱟᱹᱦᱤ ᱥᱚᱢᱚᱭ ᱨᱮ ᱚᱱᱠᱟ ᱮᱠᱴᱤᱵᱷ ᱵᱟᱠᱚ ᱛᱟᱦᱮᱸ ᱫᱟᱲᱮᱭᱟᱜ ᱠᱟᱱᱟ ᱥᱚᱨᱠᱟᱨᱤ ᱠᱚᱨᱢᱪᱟᱨᱤ ᱦᱚᱸ, ᱚᱱᱟᱛᱮ ᱥᱚᱢᱚᱭ ᱨᱮ ᱯᱮᱢᱮᱱᱴ ᱵᱟᱝ ᱦᱤᱡᱩᱜ ᱠᱟᱱᱟ᱾ ᱟᱨ ᱵᱟᱝᱠᱷᱟᱱ ᱫᱚ ᱯᱨᱚᱛᱮᱠ ᱢᱤᱫᱴᱮᱱ ᱯᱷᱤᱠᱥ ᱰᱮᱴ ᱨᱮ ᱤᱱᱟᱹᱜ ᱛᱟᱹᱨᱤᱠᱷ ᱛᱮᱫᱚ ᱢᱟᱭᱭᱟ ᱥᱚᱢᱢᱟᱱ ᱭᱳᱡᱚᱱᱟ ᱨᱮᱭᱟᱜ ᱯᱚᱭᱥᱟ ᱵᱚᱞᱚᱜ ᱡᱟᱹᱨᱩᱲ ᱠᱟᱱᱟ᱾ ᱟᱫᱚ ᱜᱟᱛᱮ ᱠᱚ, ᱛᱮᱦᱮᱧ ᱡᱷᱟᱲᱠᱷᱚᱸᱰ ᱨᱮᱱ ᱢᱩᱠᱷᱭᱚᱢᱚᱱᱛᱨᱤ ᱢᱟᱭᱭᱟ ᱥᱚᱢᱢᱟᱱ ᱭᱳᱡᱚᱱᱟᱭ ᱟᱹᱜᱩ ᱠᱮᱫᱟ ᱟᱨ ᱱᱚᱣᱟᱭ ᱪᱟᱞᱟᱣᱮᱫ ᱠᱟᱱᱛᱮ ᱩᱱᱤᱭᱟᱜ ᱟᱹᱰᱤᱜᱟᱱ ᱢᱚᱡᱽ ᱥᱮ ᱥᱟᱨᱦᱟᱣ ᱦᱩᱭᱩᱜ ᱠᱟᱱᱟ᱾ ᱢᱮᱱᱠᱷᱟᱱ ᱟᱨᱦᱚᱸ ᱱᱩᱭ ᱡᱷᱟᱲᱠᱷᱚᱸᱰ ᱢᱩᱠᱛᱤ ᱢᱳᱨᱪᱟ ᱥᱚᱨᱠᱟᱨ ᱟᱹᱰᱤᱜᱟᱱᱮ ᱣᱟᱫᱟ ᱞᱮᱫᱟ, ᱡᱮᱭᱥᱮ ᱜᱮᱥ ᱦᱩᱭᱱᱟ, ᱥᱤᱞᱤᱱᱰᱟᱨ ᱦᱩᱭᱱᱟ, ᱱᱚᱣᱟ ᱠᱚ ᱠᱚᱢ ᱫᱟᱢ ᱛᱮ ᱧᱟᱢᱚᱜ ᱨᱮᱭᱟᱜ, ᱱᱚᱝᱠᱟ ᱞᱮᱠᱟᱱᱟᱜ ᱟᱭᱢᱟ ᱡᱤᱱᱤᱥ ᱠᱚ ᱣᱟᱫᱟ ᱞᱮᱫᱟ᱾ ᱢᱮᱱᱠᱷᱟᱱ ᱱᱤᱛ ᱦᱟᱹᱨᱤᱡ ᱛᱮ ᱩᱱᱤ ᱚᱠᱟ ᱠᱚᱭ ᱯᱩᱨᱟᱹᱣᱮᱫ ᱠᱟᱱᱟ, ᱚᱱᱟ ᱫᱚ ᱵᱮᱥᱛᱮ ᱵᱟᱝ ᱧᱮᱞ ᱧᱟᱢᱚᱜ ᱠᱟᱱᱟ᱾ ᱟᱫᱚ ᱜᱟᱛᱮ ᱠᱚ, ᱛᱮᱦᱮᱧ ᱟᱵᱚ ᱢᱟᱭᱭᱟ ᱥᱚᱢᱟᱱ ᱭᱳᱡᱽᱱᱟ ᱟᱹᱰᱤ ᱢᱚᱡᱽ ᱵᱚᱱ ᱟᱴᱠᱟᱨᱮᱫ ᱠᱟᱱᱟ, ᱡᱚᱠᱷᱚᱱ ᱵᱟᱝ ᱦᱤᱡᱩᱜ ᱠᱟᱱᱟ ᱩᱱ ᱨᱮᱜᱮ ᱛᱷᱚᱲᱟ ᱵᱟᱹᱲᱤᱡ ᱫᱚ ᱵᱩᱡᱷᱟᱹᱣᱚᱜ ᱠᱟᱱᱟ᱾ ᱟᱫᱚ ᱠᱤᱪᱷᱩ ᱠᱤᱪᱷᱩ ᱡᱮᱞᱟ ᱨᱮᱱ ᱫᱚᱠᱚ ᱧᱟᱢ ᱠᱮᱫᱟ ᱱᱚᱣᱟ ᱢᱟᱭᱭᱟ ᱥᱚᱢᱟᱱ ᱭᱳᱡᱽᱱᱟ ᱨᱮᱭᱟᱜ ᱯᱚᱭᱥᱟ, ᱟᱨ ᱠᱤᱪᱷᱩ ᱡᱮᱞᱟ ᱨᱮᱱ ᱫᱚ ᱟᱹᱣᱨᱤ ᱠᱚ ᱧᱟᱢᱟ᱾ ᱟᱫᱚ ᱱᱚᱣᱟ ᱱᱟᱦᱟᱜ 31 ᱛᱟᱹᱨᱤᱠᱷ ᱢᱟ ᱛᱮᱦᱮᱧ ᱦᱩᱭᱮᱱ, ᱛᱮᱦᱮᱧ ᱜᱟᱯᱟ ᱛᱮᱜᱮ ᱠᱚ ᱥᱟᱱᱟᱢ ᱠᱚ ᱧᱟᱢ ᱪᱟᱵᱟᱭᱟ᱾ ᱟᱨ ᱱᱚᱝᱠᱟ ᱞᱮᱠᱟᱛᱮ ᱱᱚᱣᱟ ᱯᱚᱭᱥᱟ ᱫᱚ ᱥᱤᱫᱷᱟᱹ ᱮᱠᱟᱣᱩᱱᱴ ᱨᱮᱜᱮ ᱦᱮᱡ ᱟᱠᱚ ᱠᱟᱱᱟ᱾ ᱟᱫᱚ ᱢᱟ ᱛᱚᱵᱮ ᱮᱸᱰᱮᱠᱷᱟᱱ ᱛᱮᱦᱮᱧᱟᱜ ᱱᱚᱣᱟ ᱵᱷᱤᱰᱤᱭᱳ ᱨᱮᱫᱚ ᱤᱱᱟᱹᱜ ᱜᱮ᱾ ᱟᱨᱦᱚᱸ ᱵᱚᱱ ᱧᱟᱯᱟᱢ ᱠᱟᱱᱟ ᱱᱮᱠᱥᱴ ᱵᱷᱤᱰᱤᱭᱳ ᱨᱮ᱾ ᱥᱟᱱᱟᱢ ᱠᱚᱜᱮ ᱤᱧ ᱥᱮᱱ ᱠᱷᱚᱱ ᱢᱩᱪᱟᱹᱫ ᱡᱚᱦᱟᱨ᱾